ᱫᱤᱥᱚᱢ ᱵᱚᱭᱦᱟ ᱠᱚ, ᱥᱟᱶᱛᱟ ᱛᱟᱞᱟᱨᱮ ᱢᱟᱱᱚᱛᱟᱱ ᱠᱚ, ᱥᱟᱱᱟᱢ ᱠᱚᱜᱮ ᱤᱧ ᱥᱮᱫ ᱠᱷᱚᱱ ᱜᱩᱱᱢᱟᱱ ᱡᱚᱦᱟᱨ᱾ ᱤᱧ ᱫᱚ ᱢᱤᱫᱴᱮᱱ ᱚᱱᱚᱬᱦᱮ ᱟᱨᱦᱚᱸ ᱛᱮᱦᱮᱧ ᱥᱟᱶᱛᱟ ᱛᱟᱞᱟᱨᱤᱧ ᱟᱹᱜᱩ ᱟᱠᱟᱫ ᱵᱚᱱᱟ᱾ ᱟᱫᱚ ᱚᱱᱟ ᱛᱮᱦᱮᱧ ᱟᱨᱦᱚᱸᱧ ᱟᱸᱡᱚᱢ ᱟᱵᱚᱱ ᱠᱟᱱᱟ᱾ ᱟᱫᱚ ᱡᱚᱛᱚ ᱦᱚᱲ ᱵᱚᱱ ᱟᱸᱡᱚᱢᱟ ᱟᱨ ᱥᱟᱵᱥᱠᱨᱟᱭᱤᱵ ᱨᱮᱭᱟᱜ ᱥᱮ ᱠᱚᱢᱮᱱᱴ ᱨᱮᱭᱟᱜ ᱡᱚᱛᱚ ᱦᱚᱲ ᱵᱚᱱ ᱠᱩᱨᱩᱢᱩᱴᱩᱭᱟ, ᱡᱮᱢᱚᱱ ᱥᱟᱱᱟᱢ ᱦᱚᱲ ᱠᱚ ᱧᱟᱢ᱾ ᱚᱱᱟ ᱚᱱᱚᱬᱦᱮ ᱨᱮᱭᱟᱜ ᱧᱩᱛᱩᱢ ᱫᱚ ᱫᱚᱦᱚ ᱟᱠᱟᱫᱟ ᱥᱟᱨ ᱥᱟᱹᱜᱩᱱ᱾ ᱚᱞ ᱟᱠᱟᱫᱟᱹᱧ 8/4/2016, ᱞᱩᱠᱷᱤᱵᱟᱨ ᱧᱤᱫᱟᱹ᱾ ᱦᱮᱣ ᱠᱟᱛᱮ ᱦᱚᱵᱚᱨ ᱠᱟᱛᱮᱧ ᱫᱩᱞᱟᱹᱲ ᱞᱮᱫ ᱢᱮ, ᱢᱚᱪᱟ ᱩᱞᱟᱹ ᱡᱚᱢ ᱟᱡᱚ ᱛᱮᱧ ᱦᱟᱨᱟ ᱞᱮᱫ ᱢᱮ᱾ ᱨᱩᱣᱟᱹ ᱦᱟᱹᱥᱩ ᱨᱮᱸᱜᱮᱡ ᱛᱮᱛᱟᱝ ᱢᱮᱫ ᱫᱟᱜ ᱡᱚᱨᱚ ᱞᱮᱱ, ᱡᱤᱣᱤ ᱡᱤᱭᱟᱹᱲ ᱡᱤᱭᱚᱱ ᱨᱮᱫᱚ ᱞᱟᱸᱫᱟ ᱥᱚᱫᱚᱨ ᱞᱮᱱ᱾ ᱵᱟᱵᱟ ᱠᱟᱹᱱᱟᱹᱧ ᱯᱟᱯ ᱢᱮᱱᱟᱜ ᱥᱤᱸᱫᱩᱨ ᱥᱟᱠᱟᱢ ᱟᱛᱟᱝ ᱨᱮᱱᱟᱜ, ᱵᱚᱸᱥ ᱵᱩᱫᱟᱹ ᱡᱚᱜᱟᱣ ᱞᱟᱹᱜᱤᱫ ᱛᱤᱦᱤᱧ ᱠᱷᱚᱱᱟᱜ ᱛᱚᱢᱚᱞ ᱢᱤᱫ, ᱛᱚᱣᱟ ᱫᱟᱨᱮ ᱡᱚᱵᱮ ᱠᱷᱚᱱ ᱡᱚᱛᱚᱱ ᱦᱟᱨᱟ ᱦᱤᱨᱠᱟᱹ ᱠᱷᱚᱱ᱾ ᱥᱤᱫ ᱟᱛᱟᱝ ᱠᱟᱛᱮ ᱤᱧ ᱛᱟᱺᱜᱤ ᱛᱟᱲᱟᱜ ᱛᱟᱦᱮᱱᱤᱧ, ᱵᱤᱫᱟᱹ ᱚᱠᱛᱮ ᱤᱧᱟᱜ ᱨᱤᱱ ᱩᱞᱟᱹ ᱥᱟᱶᱛᱮ ᱥᱚᱫᱮᱱ ᱛᱤᱧ᱾ ᱟᱵᱮᱱ ᱥᱚᱱᱟ ᱛᱮᱦᱮᱧ ᱠᱷᱚᱱ ᱞᱟᱦᱟ ᱛᱟᱭᱚᱢ ᱯᱩᱠᱷᱤ ᱠᱷᱚᱱ ᱥᱤᱨᱡᱚᱱ ᱥᱤᱨᱤᱡᱚᱞ ᱡᱩᱨᱤ ᱢᱚᱱ ᱵᱷᱟᱹᱨᱭᱟᱹ ᱫᱤᱯᱤᱞ ᱟᱵᱮᱱ ᱛᱮᱦᱮᱧ ᱠᱷᱚᱱ᱾ ᱥᱟᱱᱟᱢ ᱠᱚᱜᱮ ᱤᱧ ᱥᱮᱫ ᱠᱷᱚᱱ ᱢᱟᱱᱚᱛ ᱡᱚᱦᱟᱨ᱾